ᱟᱪᱪᱷᱟ, ᱟᱹᱵᱤᱱ ᱨᱮᱱ GF ᱠᱚᱫᱚ ᱢᱮᱱᱟᱜ ᱠᱚᱣᱟ ᱪᱮ ᱵᱟᱝ ᱜᱮ? ᱜᱟᱛᱮ ᱠᱚ, ᱛᱮᱦᱮᱧ ᱱᱚᱣᱟ ᱵᱷᱤᱰᱤᱭᱳ ᱨᱮᱵᱚᱱ ᱵᱟᱲᱟᱭ ᱧᱟᱢᱟ ᱥᱮᱵᱚᱱ ᱵᱩᱡᱷᱟᱹᱣ ᱧᱟᱢᱟ ᱡᱮ ᱵᱚᱞᱮ ᱥᱟᱫᱷᱩ ᱢᱟᱨᱟᱱᱰᱤ ᱨᱮᱱ ᱜᱟᱨᱞᱯᱷᱨᱮᱱᱰ ᱢᱮᱱᱟᱜ ᱠᱚᱣᱟ ᱥᱮ ᱵᱟᱹᱱᱩᱜ ᱠᱚᱣᱟ᱾ ᱟᱡᱛᱮ ᱱᱤᱡᱮᱨ ᱢᱚᱪᱟᱛᱮ ᱛᱮᱦᱮᱧᱮ ᱞᱟᱹᱭ ᱟᱠᱟᱫ ᱵᱚᱱᱟ ᱥᱮ ᱵᱟᱝ ᱵᱟᱲᱟᱭ ᱦᱚᱪᱚ ᱟᱠᱟᱫ ᱵᱚᱱᱟᱭ ᱡᱮ ᱢᱤᱫᱴᱮᱱ ᱵᱚᱭᱦᱟ ᱩᱱᱤ ᱴᱷᱮᱱ ᱪᱟᱞᱟᱣ ᱞᱮᱱᱟ ᱟᱨ ᱤᱱᱴᱟᱨᱵᱷᱤᱭᱩ ᱦᱟᱛ ᱞᱮᱫ ᱛᱟᱭᱟ᱾ ᱛᱚ ᱚᱱᱟᱛᱤᱧ ᱢᱮᱱᱟ, ᱡᱟᱦᱟᱸ ᱛᱤᱱᱟᱹᱜ ᱜᱮ ᱥᱟᱫᱷᱩ ᱢᱟᱨᱟᱱᱰᱤ ᱨᱮᱱ ᱠᱚᱲᱟ ᱯᱷᱨᱮᱱᱰ ᱥᱮ ᱠᱩᱲᱤ ᱯᱷᱨᱮᱱᱰ ᱥᱮ ᱡᱟᱦᱟᱸ ᱛᱤᱱᱟᱹᱜ ᱜᱮ ᱫᱩᱞᱟᱹᱲᱤᱭᱟᱹ ᱜᱟᱛᱮ, ᱡᱟᱦᱟᱸ ᱛᱤᱱᱟᱹᱜ ᱜᱮ ᱯᱷᱚᱞᱳᱣᱟᱨ ᱢᱮᱱᱟᱜ ᱯᱮᱭᱟ ᱩᱱᱤ ᱨᱮᱱ, ᱟᱯᱮ ᱥᱟᱱᱟᱢᱤᱧ ᱵᱟᱲᱟᱭ ᱦᱚᱪᱚᱭᱮᱫ ᱯᱮᱭᱟ ᱱᱚᱣᱟ ᱵᱷᱤᱰᱤᱭᱳ ᱢᱟᱫᱽᱫᱷᱚᱢ ᱛᱮ ᱡᱮ ᱵᱚᱞᱮ ᱥᱟᱫᱷᱩ ᱢᱟᱨᱟᱱᱰᱤ ᱨᱮᱱ ᱡᱮ ᱵᱚᱞᱮ ᱫᱩᱞᱟᱹᱲᱤᱭᱟᱹ, ᱡᱟᱦᱟᱸ ᱫᱚ GF ᱢᱚᱛᱞᱚᱵ ᱦᱩᱭᱩᱜ ᱠᱟᱱᱟ ᱜᱟᱨᱞᱯᱷᱨᱮᱱᱰ, ᱴᱷᱤᱠ ᱜᱮᱭᱟ, ᱜᱟᱨᱞᱯᱷᱨᱮᱱᱰ ᱢᱮᱱᱟᱜ ᱠᱚᱛᱟᱭᱟ ᱥᱮ ᱵᱟᱝ᱾ ᱟᱨ ᱥᱟᱶᱛᱮ ᱱᱚᱣᱟ ᱦᱚᱸᱭ ᱵᱟᱲᱟᱭ ᱦᱚᱪᱚ ᱵᱚᱱᱟ ᱥᱮ ᱵᱚᱱ ᱧᱮᱞ ᱧᱟᱢᱟ ᱡᱮ ᱵᱚᱞᱮ ᱚᱠᱟᱴᱟᱝ ᱢᱚᱭᱫᱟᱱ ᱠᱷᱚᱡ ᱩᱱᱤ ᱨᱟᱠᱟᱵ ᱞᱮᱱᱟ ᱯᱟᱹᱦᱤᱞ ᱨᱮ ᱴᱩᱨᱱᱟᱢᱮᱱᱴ ᱨᱮ, ᱟᱨ ᱥᱮ ᱵᱟᱝ ᱚᱠᱟ ᱚᱠᱟ ᱡᱟᱭᱜᱟ ᱨᱮ ᱛᱤᱱᱟᱹᱜ ᱪᱮᱫ ᱞᱮᱠᱟᱭ ᱠᱷᱮᱞ ᱟᱠᱟᱱᱟ, ᱥᱟᱱᱟᱢ ᱠᱤᱪᱷᱩᱭ ᱵᱟᱲᱟᱭ ᱦᱚᱪᱚ ᱵᱚᱱᱟ᱾ ᱤᱱᱴᱟᱨᱵᱷᱤᱭᱩ ᱦᱟᱛ ᱠᱟᱜᱼᱟ ᱢᱤᱫᱴᱮᱱ ᱵᱚᱭᱦᱟ ᱚᱸᱰᱮ ᱪᱟᱞᱟᱣ ᱠᱟᱛᱮ, ᱛᱚ ᱥᱟᱱᱟᱢ ᱠᱤᱪᱷᱩ ᱵᱚᱱ ᱵᱟᱲᱟᱭ ᱧᱟᱢ ᱫᱟᱲᱮᱭᱟᱜᱼᱟ᱾ ᱛᱚ ᱚᱱᱟᱛᱤᱧ ᱢᱮᱱᱫᱟ, ᱵᱟᱱᱟ ᱦᱚᱲᱟᱜ ᱛᱮᱦᱮᱧ ᱫᱚ ᱵᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ ᱪᱮᱱᱮᱞ ᱨᱮ ᱚᱵᱚᱥᱥᱳᱭ ᱡᱚᱲᱟᱣ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱟᱨ ᱦᱮᱸ, ᱵᱷᱤᱰᱤᱭᱳ ᱢᱩᱪᱟᱹᱫ ᱫᱷᱟᱹᱨᱤᱡ ᱚᱵᱚᱥᱥᱳᱭ ᱯᱮ ᱧᱮᱞ ᱛᱟᱵᱚᱱ ᱜᱮᱭᱟ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ᱾ ᱪᱚᱞᱚ ᱛᱟᱦᱚᱞᱮ ᱵᱮᱜᱚᱨ ᱵᱤᱞᱚᱢ ᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱥᱟᱱᱟᱢ ᱠᱚ ᱡᱚᱦᱟᱨ᱾ ᱟᱨ ᱟᱯᱮ ᱯᱮ ᱧᱮᱞᱮᱫ ᱠᱟᱱᱟ ᱵᱷᱩᱡᱽ ᱜᱩᱰᱩ ᱭᱩᱴᱩᱵᱽ ᱪᱮᱱᱮᱞ, ᱟᱨ ᱱᱚᱣᱟ ᱵᱷᱩᱡᱽ ᱜᱩᱰᱩ ᱭᱩᱴᱩᱵᱽ ᱪᱮᱱᱮᱞ ᱠᱷᱚᱱ ᱥᱟᱱᱟᱢ ᱟᱯᱮ ᱠᱚᱧ ᱟᱛᱟᱝ ᱫᱟᱨᱟᱢᱮᱫ ᱯᱮᱭᱟ᱾ ᱛᱚ ᱭᱟᱨ ᱜᱟᱛᱮ ᱠᱚ, ᱟᱯᱮ ᱯᱟᱹᱦᱤᱞ ᱨᱮ ᱤᱱᱴᱨᱳ ᱦᱚᱸᱯᱮ ᱧᱮᱞ ᱦᱚᱪᱚ ᱠᱮᱫᱟ ᱥᱮ ᱵᱟᱝ ᱛᱷᱟᱢᱵᱱᱮᱞ ᱴᱟᱭᱴᱮᱞ ᱠᱚᱨᱮ ᱦᱚᱸᱯᱮ ᱧᱮᱞ ᱠᱮᱫᱟ, ᱵᱟᱲᱟᱭ ᱠᱮᱫᱟ ᱯᱮ, ᱵᱩᱡᱷᱟᱹᱣ ᱠᱮᱫᱟ ᱯᱮ ᱡᱮ ᱵᱚᱞᱮ ᱥᱟᱫᱷᱩ ᱢᱟᱨᱟᱱᱰᱤ ᱨᱮᱱ GF ᱢᱚᱛᱞᱚᱵ ᱜᱟᱨᱞᱯᱷᱨᱮᱱᱰ ᱢᱮᱱᱟᱜ ᱠᱚᱛᱟᱭᱟ ᱥᱮ ᱵᱟᱝ, ᱱᱚᱣᱟ ᱜᱮᱵᱚᱱ ᱵᱩᱡᱷᱟᱹᱣ ᱧᱟᱢᱟ᱾ ᱴᱷᱤᱠ ᱜᱮᱭᱟ, ᱵᱟᱱᱟ ᱦᱚᱲ ᱛᱮᱦᱮᱧ ᱫᱚ ᱵᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱟᱨ ᱚᱱᱟ ᱡᱟᱦᱟᱸ ᱯᱷᱩᱴᱮᱡᱽ ᱠᱟᱱᱟ, ᱡᱟᱦᱟᱸ ᱩᱱᱤ ᱵᱚᱭᱦᱟ, ᱟᱵᱚᱨᱮᱱ ᱥᱟᱱᱛᱟᱞᱤ ᱵᱚᱭᱦᱟ ᱠᱟᱱ ᱜᱮᱭᱟ, ᱱᱟᱦᱟᱜ ᱤᱱᱴᱟᱨᱵᱷᱤᱭᱩ ᱵᱟᱠᱷᱨᱟ ᱛᱮ ᱧᱩᱛᱩᱢ ᱛᱮ ᱪᱟᱞᱟᱣ ᱞᱮᱱᱟ, ᱱᱟᱦᱟᱜ ᱚᱱᱟ ᱠᱞᱤᱯ ᱵᱚᱱ ᱧᱮᱞ ᱯᱟᱹᱦᱤᱞᱟ, ᱛᱟᱨᱯᱚᱨ ᱱᱟᱦᱟᱜ ᱵᱚᱱ ᱠᱟᱛᱷᱟᱜ ᱠᱟᱱᱟ᱾ ᱪᱚᱞᱚ ᱛᱟᱦᱚᱞᱮ ᱚᱱᱟ ᱠᱞᱤᱯ ᱧᱮᱞ ᱛᱟᱵᱚᱱ ᱯᱮ᱾ ᱤᱧ ᱯᱟᱦᱴᱟ ᱥᱮᱫ ᱠᱷᱚᱱᱟᱜ ᱥᱟᱱᱟᱢ ᱠᱚ ᱡᱚᱦᱟᱨ ᱜᱮ᱾ ᱦᱮᱸ᱾ ᱟᱫᱚ ᱟᱹᱵᱤᱱ ᱜᱮ ᱱᱟᱦᱟᱜ ᱢᱟ ᱪᱮᱫ ᱠᱩᱠᱞᱤ ᱠᱚ ᱟᱹᱜᱩ ᱠᱟᱛᱮᱫ ᱵᱤᱱ ᱦᱮᱡ ᱟᱠᱟᱱᱟ? ᱟᱫᱚ ᱟᱪᱪᱷᱟ, ᱦᱳᱭ᱾ ᱟᱹᱞᱤᱧ ᱦᱚᱸᱞᱤᱧ ᱠᱩᱞᱤ ᱥᱟᱰᱮ ᱜᱚᱫᱮᱫ ᱵᱤᱱᱟ᱾ ᱛᱚᱵᱮ ᱫᱟᱫᱟ, ᱟᱹᱵᱤᱱᱟᱜ ᱟᱹᱛᱩ ᱫᱤᱥᱚᱢ ᱫᱚ ᱱᱟᱦᱟᱜ ᱚᱠᱟ? ᱟᱹᱛᱩ ᱢᱟ ᱱᱟᱦᱟᱜ ᱱᱚᱜᱼᱚᱭ ᱱᱟᱦᱟᱜ ᱠᱟᱫᱚᱬᱮ ᱜᱮ ᱱᱟᱦᱟᱜ᱾ ᱟᱪᱪᱷᱟ᱾ ᱦᱳᱭ, ᱟᱨ ᱯᱳᱥᱴ ᱢᱟ ᱱᱟᱦᱟᱜ ᱦᱟᱴ ᱵᱟᱰᱨᱟ, ᱰᱤᱥᱴ ᱢᱟ ᱢᱚᱭᱩᱨᱵᱷᱚᱸᱡᱽ, ᱟᱨ ᱟᱵᱚ ᱢᱟ ᱱᱟᱦᱟᱜ ᱳᱰᱤᱥᱟ ᱫᱤᱥᱚᱢ ᱠᱚᱲᱟ ᱠᱟᱱᱟ ᱵᱚ᱾ ᱦᱮᱸ᱾ ᱦᱳᱭ᱾ ᱟᱹᱵᱤᱱ ᱨᱮᱱ ᱯᱷᱮᱢᱤᱞᱤ ᱢᱮᱢᱵᱚᱨ? ᱟᱹᱞᱤᱧ ᱨᱮᱱ ᱯᱷᱮᱢᱤᱞᱤ ᱢᱮᱢᱵᱚᱨ ᱢᱟ ᱱᱟᱦᱟᱜ ᱪᱟᱨ ᱡᱚᱱ ᱜᱮ, ᱢᱟᱱᱮ ᱵᱟᱵᱟ, ᱟᱭᱳ, ᱤᱧ ᱟᱨ ᱵᱤᱴᱤ ᱜᱮ ᱱᱟᱦᱟᱜ ᱪᱟᱨ ᱡᱚᱱ ᱟᱞᱮ᱾ ᱚᱠᱟ ᱠᱞᱚᱵ ᱛᱮ ᱯᱷᱟᱥᱴ ᱵᱤᱱ ᱠᱷᱮᱞ ᱞᱮᱜᱼᱟ? ᱠᱞᱚᱵ ᱢᱟ ᱱᱟᱦᱟᱜ ᱦᱟᱱᱟ ᱤᱭᱟᱹ ᱜᱮ, 73, ᱢᱮᱱᱫᱚ ᱵᱷᱩᱵᱽᱱᱮᱥᱚᱨ᱾ ᱚᱱᱟ ᱠᱞᱚᱵ ᱠᱚᱛᱮ ᱜᱮ ᱱᱟᱦᱟᱜ ᱯᱨᱚᱛᱷᱚᱢ ᱫᱚ ᱱᱟᱦᱟᱜ ᱞᱤᱧ ᱠᱷᱮᱞ ᱟᱠᱟᱫᱼᱟ᱾ ᱟᱨ ᱚᱱᱠᱟ ᱢᱟᱲᱟᱝ ᱠᱚᱫᱚ ᱞᱤᱧ ᱠᱷᱮᱞᱮᱫ ᱜᱮ ᱛᱟᱦᱮᱸᱫ ᱱᱚᱝᱠᱟ ᱟᱹᱛᱩ ᱫᱤᱥᱚᱢ ᱞᱳᱠᱟᱞ ᱴᱩᱨᱱᱟᱢᱮᱱᱴ ᱠᱚᱨᱮ ᱜᱮ᱾ ᱟᱪᱪᱷᱟ᱾ ᱦᱳᱭ᱾ ᱠᱤᱝᱯᱷᱤᱥᱟᱨ ᱴᱤᱢ ᱛᱮᱫᱚ ᱛᱤᱥ ᱠᱷᱚᱱ ᱵᱤᱱ ᱤᱭᱟᱹ ᱠᱮᱜᱼᱟ ᱱᱟᱜ ᱯᱷᱩᱴᱵᱚᱞ? ᱠᱤᱝᱯᱷᱤᱥᱟᱨ ᱴᱤᱢ ᱫᱚ ᱱᱟᱦᱟᱜ 2022 ᱠᱷᱚᱱᱟᱜ᱾ ᱦᱳᱭ, 2022 ᱠᱷᱚᱱᱟᱜ ᱥᱴᱟᱨᱴ ᱟᱠᱟᱱᱟ, ᱱᱚᱜᱼᱚᱭ ᱱᱟᱦᱟᱜ ᱱᱤᱛᱚᱜ ᱪᱟᱹᱞᱩ ᱟᱠᱟᱱ ᱜᱮᱭᱟ 2025 ᱠᱷᱚᱱᱟᱜ᱾ ᱦᱳᱭ, ᱢᱟᱱᱮ 2024 ᱠᱷᱚᱱᱟᱜ, 22, 23, 24᱾ ᱟᱨ ᱱᱤᱛᱚᱜ ᱢᱟ ᱱᱟᱦᱟᱜ ᱠᱚᱱᱴᱤᱱᱤᱭᱩ ᱱᱟᱦᱟᱜ ᱪᱟᱹᱞᱩ ᱠᱚᱜ ᱜᱮᱭᱟ᱾ ᱟᱫᱚ ᱧᱮᱞᱟᱵᱚ ᱟᱜᱟᱢ ᱫᱤᱱ ᱨᱮᱜᱮ ᱱᱟᱦᱟᱜ, ᱚᱱᱟ ᱢᱟ ᱵᱟᱵᱚ ᱢᱮᱱ ᱫᱟᱲᱮᱭᱟᱜᱼᱟ ᱪᱮᱫ ᱪᱮᱠᱟᱜ, ᱪᱮᱫ ᱵᱟᱝᱟ᱾ ᱦᱳᱭ᱾ ᱯᱟᱨ ᱢᱮᱪ ᱨᱮ ᱛᱤᱱᱟᱹᱜ ᱪᱟᱨᱡᱽ ᱵᱤᱱ ᱤᱫᱤᱭᱟ? ᱯᱟᱨ ᱢᱮᱪ ᱨᱮᱢᱟ ᱚᱱᱠᱟ ᱢᱟ ᱞᱤᱢᱤᱴ ᱢᱟ ᱵᱟᱹᱪᱩᱜᱼᱟ᱾ ᱥᱩᱨ ᱢᱟ ᱥᱩᱨ ᱦᱤᱥᱟᱹᱵ, ᱥᱟᱺᱜᱤᱧ ᱢᱟ ᱥᱟᱺᱜᱤᱧ ᱦᱤᱥᱟᱹᱵ᱾ ᱦᱳᱭ, ᱟᱫᱚ ᱮᱱ ᱨᱮᱦᱚᱸ ᱵᱮᱥ ᱜᱮ ᱧᱟᱢᱚᱜᱼᱟ᱾ ᱟᱨ ᱱᱮᱛᱟᱨ ᱢᱟ ᱱᱟᱦᱟᱜ ᱪᱮᱫ ᱞᱤᱧ ᱢᱮᱛᱟᱢᱟ, ᱱᱮᱛᱟᱨ ᱢᱟ ᱡᱟᱦᱟᱸ ᱛᱤᱱᱟᱹᱜ ᱯᱞᱮᱭᱟᱨ ᱜᱮ ᱚᱠᱚᱭ ᱢᱮᱱ ᱠᱮᱫ ᱞᱮᱠᱟ ᱯᱩᱭᱥᱟᱹ ᱛᱮᱜᱮ ᱱᱟᱦᱟᱜ ᱠᱚ ᱮᱱᱮᱡ ᱠᱟᱱᱟ᱾ ᱟᱨ ᱚᱠᱚᱭ ᱱᱟᱦᱟᱜ ᱯᱷᱨᱤ ᱛᱮᱢᱟ ᱵᱟᱠᱚ ᱮᱱᱮᱡ ᱠᱟᱱᱟ᱾ ᱥᱮᱫᱟᱭ ᱜᱮᱥᱮᱫ, ᱦᱳᱭ᱾ ᱢᱟᱱᱮ ᱢᱤᱫ ᱥᱮᱫᱟᱭ ᱜᱮᱥᱮᱫ ᱮᱱᱛᱮᱫ ᱱᱚᱝᱠᱟ ᱜᱮ ᱮᱱᱛᱮᱫ ᱢᱟᱱᱮ ᱱᱚᱝᱠᱟ ᱦᱚᱸ ᱪᱤᱱᱦᱟᱹ ᱯᱚᱨᱤᱪᱚᱭ ᱛᱮᱦᱚᱸ ᱠᱚ ᱥᱮᱱᱚᱜ ᱠᱟᱱ ᱜᱮᱭᱟ ᱛᱟᱦᱮᱸᱫ᱾ ᱦᱮᱸ᱾ ᱟᱫᱚ ᱱᱮᱛᱟᱨ ᱦᱚᱸ ᱪᱤᱱᱦᱟᱹ ᱯᱚᱨᱤᱪᱚᱭ ᱛᱮᱦᱚᱸ ᱚᱱᱠᱟ ᱫᱚ ᱥᱮᱱ ᱫᱚᱞᱮ ᱥᱮᱱᱚᱜ ᱜᱮᱭᱟ᱾ ᱪᱮᱫᱟᱜ ᱥᱮ ᱥᱟᱹᱜᱟᱹᱭ ᱥᱚᱢᱯᱚᱨᱠᱚ ᱛᱟᱦᱮᱱ ᱠᱷᱟᱱ ᱢᱟ ᱤᱱᱟᱹ ᱢᱟ ᱜᱚᱲᱚ ᱜᱚᱯᱚᱲᱚ ᱫᱚᱨᱠᱟᱨ ᱜᱮ᱾ ᱜᱚᱲᱚ ᱢᱟ ᱦᱩᱭᱩᱜ ᱜᱮᱭᱟ᱾ ᱦᱳᱭ, ᱟᱫᱚ ᱚᱱᱠᱟ ᱫᱚ ᱯᱩᱭᱥᱟᱹ ᱫᱚ ᱧᱟᱢᱚᱜ ᱠᱟᱱ ᱜᱮᱭᱟ, ᱠᱷᱮᱞ ᱠᱟᱱᱟᱞᱮ, ᱱᱟᱯᱟᱭ ᱜᱮ ᱵᱮᱥ ᱜᱮ ᱧᱟᱢᱚᱜ ᱠᱟᱱᱟ᱾ ᱟᱨ ᱮᱱᱮᱡ ᱵᱷᱳᱨ ᱢᱟᱱᱮ ᱵᱮᱥᱮᱢ ᱠᱷᱮᱞ ᱠᱷᱟᱱ ᱫᱚ ᱵᱮᱥ ᱜᱮ ᱧᱟᱢᱚᱜᱼᱟ, ᱟᱨ ᱵᱮᱥ ᱵᱟᱢ ᱠᱷᱮᱞ ᱠᱷᱟᱱ ᱫᱚ ᱚᱱᱟ ᱦᱤᱥᱟᱹᱵ ᱯᱩᱭᱥᱟᱹ ᱧᱟᱢᱚᱜᱼᱟ᱾ ᱯᱩᱭᱥᱟᱹ ᱧᱟᱢᱚᱜᱼᱟ᱾ ᱦᱳᱭ᱾ ᱯᱷᱟᱥᱴ ᱞᱳᱠᱟᱞ ᱴᱩᱨᱱᱟᱢᱮᱱᱴ ᱫᱚ ᱚᱠᱟ ᱴᱤᱢ ᱠᱷᱚᱱ ᱵᱤᱱ ᱮᱱᱮᱡ ᱞᱮᱜᱼᱟ ᱟᱨ ᱚᱠᱟ ᱡᱟᱭᱜᱟ ᱨᱮᱵᱤᱱ ᱮᱱᱮᱡ ᱞᱮᱜᱼᱟ? ᱯᱷᱟᱥᱴ ᱞᱳᱠᱟᱞ ᱴᱩᱨᱱᱟᱢᱮᱱᱴ ᱫᱚ ᱱᱚᱣᱟ ᱟᱞᱮ ᱟᱹᱛᱩ ᱥᱮᱫᱟᱜ ᱴᱤᱢ ᱛᱮᱜᱮ ᱱᱟᱦᱟᱜ ᱠᱷᱮᱞ ᱵᱟᱲᱟ ᱦᱩᱭ ᱟᱠᱟᱱᱟ᱾ ᱟᱞᱮ ᱟᱹᱛᱩ ᱨᱮᱱ, ᱟᱞᱮ ᱟᱹᱛᱩ ᱥᱩᱨ ᱫᱷᱟᱨᱟ ᱯᱟᱥᱟ ᱨᱮᱱ ᱠᱚᱲᱟ ᱠᱚ ᱥᱟᱶ ᱜᱮ ᱡᱟᱴᱟᱜ ᱡᱟᱣᱨᱟ ᱴᱤᱢ ᱠᱚᱜᱮ ᱵᱮᱱᱟᱣ ᱵᱟᱲᱟ ᱠᱟᱛᱮ ᱦᱟᱱᱛᱮ ᱱᱟᱛᱮ ᱞᱮ ᱠᱷᱮᱞ ᱵᱟᱲᱟᱭ ᱛᱟᱦᱮᱸᱫ᱾ ᱟᱪᱪᱷᱟ, ᱱᱤᱛᱚᱜ ᱫᱷᱟᱹᱵᱤᱡ ᱡᱟᱦᱟᱸ ᱛᱤᱱᱟᱹᱜ ᱢᱟᱨᱟᱝ ᱴᱩᱨᱱᱟᱢᱮᱱᱴ ᱵᱤᱱ ᱠᱷᱮᱞ ᱟᱠᱟᱜᱼᱟ, ᱡᱚᱛᱚ ᱠᱷᱚᱱ ᱚᱠᱟ ᱡᱟᱭᱜᱟ ᱨᱮ ᱡᱟᱹᱥᱛᱤ ᱠᱷᱮᱞ ᱨᱮᱱᱟᱜ ᱨᱟᱹᱥᱠᱟᱹ ᱵᱤᱱ ᱵᱩᱡᱷᱟᱹᱣ ᱟᱠᱟᱜᱼᱟ ᱟᱨ ᱟᱹᱵᱤᱱ ᱨᱮᱱ ᱡᱟᱹᱥᱛᱤ ᱯᱷᱮᱱᱥ ᱯᱷᱚᱞᱳᱣᱟᱨ ᱠᱚ ᱢᱮᱱᱟᱜ ᱠᱚ ᱞᱮᱠᱟ ᱵᱤᱱ ᱵᱩᱡᱷᱟᱹᱣᱟ? ᱚᱱᱠᱟ ᱢᱟ ᱱᱟᱦᱟᱜ ᱢᱟᱱᱮ ᱪᱮᱫ ᱞᱮᱠᱟ, ᱦᱳᱭ, ᱯᱷᱮᱱ ᱯᱷᱚᱞᱳᱭᱤᱝ ᱠᱚᱢᱟ ᱱᱟᱦᱟᱜ ᱢᱮᱱ ᱞᱮᱠᱷᱟᱱ ᱢᱟ ᱜᱚᱨᱚᱡᱽ ᱫᱩᱞᱟᱹᱲ ᱤᱧ ᱩᱱᱟᱹᱜ ᱠᱚ ᱪᱟᱞ ᱟᱠᱟᱫᱤᱧ ᱛᱮ ᱱᱟᱦᱟᱜ, ᱢᱟᱱᱮ ᱫᱤᱥᱚᱢ ᱦᱚᱲ ᱤᱭᱟᱹ ᱱᱟᱦᱟᱜ ᱪᱤᱱᱦᱟᱹ ᱯᱚᱨᱤᱪᱚᱭ ᱯᱟᱞᱮᱫ ᱤᱧ ᱫᱚᱦᱚ ᱟᱠᱟᱫ, ᱚᱱᱠᱟᱧ ᱢᱚᱱᱮ ᱛᱤᱧ ᱵᱷᱟᱹᱵᱤᱭᱟ᱾ ᱢᱟᱱᱮ ᱜᱚᱨᱚᱡᱽ ᱫᱩᱞᱟᱹᱲ ᱠᱚ ᱮᱢ ᱪᱟᱞ ᱟᱠᱟᱫᱤᱧ ᱛᱮ, ᱜᱚᱨᱚᱡᱽ ᱫᱩᱞᱟᱹᱲ ᱦᱚᱸ ᱩᱱᱟᱹᱜ ᱵᱟᱠᱚ ᱮᱢ ᱪᱟᱞ ᱠᱟᱫᱤᱧ ᱠᱷᱟᱱ ᱫᱚ ᱩᱱᱟᱹᱜ ᱫᱤᱥᱚᱢ ᱫᱩᱱᱤᱭᱟᱹ ᱨᱮ ᱦᱩᱱᱟᱹᱝ ᱩᱱᱟᱹᱜ ᱦᱚᱸ ᱵᱟᱠᱚ ᱪᱤᱱᱦᱟᱹᱣ ᱠᱤᱫᱤᱧᱟ ᱯᱟᱞᱮᱫ᱾ ᱟᱫᱚ ᱚᱱᱠᱟ ᱢᱟ ᱱᱟᱦᱟᱜ ᱪᱮᱫ ᱞᱮᱠᱟᱧ ᱢᱮᱱᱟ, ᱯᱷᱮᱱ ᱯᱷᱚᱞᱳᱭᱤᱝ ᱢᱟ ᱢᱮᱱᱟᱜ ᱠᱚᱜᱮᱭᱟ ᱯᱟᱞᱮᱫ ᱜᱚᱴᱟ ᱫᱷᱟᱨᱟ ᱜᱮ᱾ ᱟᱫᱚ ᱡᱟᱹᱥᱛᱤ ᱠᱷᱚᱱᱟᱜ ᱡᱟᱹᱥᱛᱤ ᱫᱚ ᱥᱟᱨᱡᱚᱢ ᱵᱮᱰᱟ, ᱢᱟᱱᱮ ᱥᱟᱱᱛᱟᱞᱤ ᱯᱟᱨᱜᱟᱱᱟ ᱫᱤᱥᱚᱢ ᱨᱮᱜᱮ ᱡᱟᱹᱥᱛᱤ ᱠᱷᱚᱱᱟᱜ ᱡᱟᱹᱥᱛᱤ ᱯᱷᱮᱱ ᱯᱷᱚᱞᱳᱭᱤᱝ ᱠᱚ ᱢᱮᱱᱟᱜ ᱠᱚ ᱞᱮᱠᱟᱧ ᱵᱩᱡᱷᱟᱹᱣ ᱜᱚᱫᱟ᱾ ᱟᱪᱪᱷᱟ᱾ ᱟᱨ ᱚᱱᱠᱟ ᱢᱮᱱ ᱞᱮᱠᱷᱟᱱ ᱫᱚ ᱜᱚᱴᱟ ᱜᱮ ᱢᱮᱱᱟᱜ ᱠᱚᱣᱟ ᱢᱮᱱᱟᱜ ᱫᱚ, ᱟᱫᱚ ᱚᱸᱰᱮ ᱥᱮᱱ ᱠᱟᱛᱮ ᱦᱚᱸ ᱵᱚᱦᱩᱛ ᱫᱩᱞᱟᱹᱲ ᱠᱚ ᱪᱟᱞ ᱟᱠᱟᱫᱤᱧᱟ, ᱛᱚ ᱚᱸᱰᱮ ᱦᱚᱸ ᱟᱹᱰᱤ ᱡᱟᱹᱥᱛᱤ ᱜᱮ ᱢᱮᱱᱟᱜ ᱠᱚ ᱞᱮᱠᱟ ᱵᱩᱡᱷᱟᱹᱣ ᱜᱚᱫᱟ᱾ ᱟᱪᱪᱷᱟ, ᱟᱪᱪᱷᱟ, ᱟᱹᱵᱤᱱ ᱢᱟᱵᱤᱱ ᱞᱟᱹᱭ ᱠᱮᱫ ᱜᱮᱭᱟ ᱦᱟᱱᱟ ᱥᱟᱱᱛᱟᱞ ᱯᱟᱨᱜᱟᱱᱟ ᱫᱤᱥᱚᱢ ᱥᱮᱫ ᱚᱱᱛᱮ ᱱᱟᱜ ᱡᱟᱹᱥᱛᱤ ᱯᱷᱮᱱᱥ ᱯᱷᱚᱞᱳᱣᱟᱨ ᱵᱤᱱ ᱵᱩᱡᱷᱟᱹᱣᱮᱫᱼᱟ᱾ ᱟᱫᱚ ᱟᱵᱚ ᱱᱚᱣᱟ ᱞᱳᱠᱟᱞ, ᱢᱟᱱᱮ ᱟᱵᱚ ᱢᱚᱭᱩᱨᱵᱷᱚᱸᱡᱽ ᱨᱮ ᱚᱠᱟ ᱡᱟᱭᱜᱟ ᱨᱮ ᱵᱮᱥ ᱵᱤᱱ ᱵᱩᱡᱷᱟᱹᱣᱟ ᱯᱷᱮᱱᱥ ᱯᱷᱚᱞᱳᱣᱟᱨ ᱠᱚ ᱟᱨ ᱮᱱᱮᱡ ᱚᱱᱠᱟ ᱠᱚ? ᱢᱮᱱ ᱞᱮᱠᱷᱟᱱ ᱫᱚ ᱡᱟᱭᱜᱟ ᱫᱚ ᱜᱚᱴᱟ ᱜᱮ ᱵᱮᱥ ᱜᱤᱧ ᱵᱩᱡᱷᱟᱹᱣᱟ᱾ ᱢᱮᱱ ᱞᱮᱠᱷᱟᱱ ᱫᱚ ᱡᱟᱦᱟᱸ ᱡᱟᱭᱜᱟ ᱜᱤᱧ ᱥᱮᱱᱚᱜ, ᱜᱚᱴᱟ ᱜᱮ ᱵᱮᱥᱤᱧ ᱵᱩᱡᱷᱟᱹᱣᱟ᱾ ᱟᱪᱪᱷᱟ᱾ ᱟᱨ ᱜᱚᱴᱟ ᱜᱮ ᱚᱱᱠᱟ ᱫᱚ ᱯᱷᱮᱱ ᱯᱷᱚᱞᱳᱭᱤᱝ ᱠᱚᱫᱚ ᱢᱮᱱᱟᱜ ᱠᱚᱣᱟ ᱤᱭᱟᱹ ᱜᱮ, ᱡᱟᱹᱥᱛᱤ ᱜᱮ᱾ ᱟᱫᱚ ᱦᱳᱭ, ᱟᱫᱚ ᱥᱟᱱᱛᱟᱞᱤ ᱯᱟᱨᱜᱟᱱᱟ ᱫᱚ ᱵᱚᱦᱩᱛ ᱥᱟᱯᱳᱨᱴ ᱜᱚᱨᱚᱡᱽ ᱫᱩᱞᱟᱹᱲ ᱠᱚ ᱪᱟᱞᱟᱜ ᱛᱤᱧᱟ, ᱚᱱᱟ ᱢᱟ ᱢᱟᱱᱮ ᱤᱧᱟᱹᱜ ᱞᱟᱭᱤᱯᱷ ᱨᱮᱦᱚᱸ ᱵᱟᱹᱧ ᱦᱤᱲᱤᱧ ᱜᱚᱫ ᱫᱟᱲᱮᱭᱟᱜᱼᱟ ᱯᱟᱞᱮᱱ᱾ ᱦᱳᱭ, ᱛᱚ ᱦᱳᱭ᱾ ᱡᱟᱹᱥᱛᱤ ᱠᱷᱚᱱᱟᱜ ᱡᱟᱹᱥᱛᱤ ᱫᱚ ᱥᱟᱱᱛᱟᱞᱤ ᱯᱟᱨᱜᱟᱱᱟ ᱨᱮᱜᱮ ᱚᱱᱠᱟ ᱡᱟᱹᱥᱛᱤ ᱯᱷᱮᱱ ᱯᱷᱚᱞᱳᱭᱤᱝ ᱫᱚ ᱢᱮᱱᱟᱜ ᱠᱚ ᱞᱮᱠᱟᱧ ᱵᱩᱡᱷᱟᱹᱣᱮᱫᱼᱟ᱾ ᱟᱫᱚ ᱟᱵᱚ ᱠᱚᱨᱮ ᱦᱚᱸ ᱜᱚᱴᱟ ᱜᱮ ᱢᱮᱱᱟᱜ ᱠᱚᱜᱮᱭᱟ᱾ ᱦᱮᱸ᱾ ᱦᱳᱭ, ᱟᱫᱚ ᱥᱩᱨ ᱦᱚᱲ ᱨᱮ, ᱥᱩᱨ ᱠᱟᱛᱷᱟ ᱫᱚ ᱪᱮᱫ ᱦᱩᱭᱩᱜ ᱠᱟᱱᱟ, ᱫᱤᱱ ᱠᱚ ᱧᱮᱞ ᱢᱮᱠᱷᱟᱱ ᱫᱚ, ᱫᱤᱱ ᱠᱚ ᱧᱮᱞ ᱢᱮᱠᱷᱟᱱ, ᱢᱟᱱᱮ, ᱦᱳᱭ᱾ ᱦᱳᱭ, ᱢᱟᱱᱮ ᱠᱟᱛᱷᱟ ᱨᱮᱠᱚ ᱢᱮᱱᱟ, ᱥᱩᱨ ᱨᱮᱢ ᱱᱟᱹᱭᱦᱟᱹᱨ ᱠᱷᱟᱱ ᱫᱚ ᱢᱩᱱᱜᱟᱹ ᱟᱲᱟᱜ ᱠᱚᱛᱮ ᱜᱮᱠᱚ ᱯᱮᱲᱟᱜᱼᱟ, ᱟᱨ ᱥᱟᱺᱜᱤᱧ ᱨᱮᱢ ᱛᱚ ᱜᱟᱛᱮ ᱠᱚ, ᱧᱮᱞ ᱠᱮᱫᱟ ᱯᱮ ᱟᱨ ᱯᱮ ᱵᱟᱲᱟᱭ ᱠᱮᱫᱟ, ᱵᱩᱡᱷᱟᱹᱣ ᱠᱮᱫᱟ ᱯᱮ ᱡᱮ ᱵᱚᱞᱮ ᱥᱟᱹᱫᱷᱩ ᱢᱟᱨᱟᱱᱰᱤ ᱨᱮᱱ ᱜᱟᱨᱞᱯᱷᱨᱮᱱᱰ ᱢᱮᱱᱟᱜ ᱠᱚᱣᱟ ᱥᱮ ᱵᱟᱹᱱᱩᱜ ᱠᱚᱣᱟ, ᱥᱟᱱᱟᱢ ᱠᱤᱪᱷᱩ ᱟᱯᱮ ᱯᱮ ᱵᱟᱲᱟᱭ ᱧᱟᱢ ᱠᱮᱫᱟ, ᱵᱩᱡᱷᱟᱹᱣ ᱠᱮᱫᱟ ᱯᱮ᱾ ᱛᱚ ᱭᱟᱨ ᱜᱟᱛᱮ ᱠᱚ, ᱚᱱᱟᱜᱤᱧ ᱢᱮᱱᱟ, ᱡᱟᱦᱟᱱᱟᱜ ᱜᱟᱞᱟᱛ ᱯᱷᱮᱢᱤ ᱨᱮ ᱟᱞᱚᱯᱮ ᱛᱟᱦᱮᱱᱟ᱾ ᱡᱟᱦᱟᱸ ᱞᱮᱠᱟᱭ ᱞᱟᱹᱭ ᱟᱸᱡᱚᱢ ᱟᱵᱚᱱᱟ ᱡᱮ ᱵᱚᱞᱮ ᱥᱟᱹᱫᱷᱩ ᱢᱟᱨᱟᱱᱰᱤ ᱨᱮᱱ ᱜᱟᱨᱞᱯᱷᱨᱮᱱᱰ ᱫᱚ ᱱᱤᱭᱟᱹ ᱦᱟᱹᱨᱤᱡ ᱫᱚ ᱟᱹᱣᱨᱤ ᱠᱚ ᱵᱮᱱᱟᱜᱼᱟ, ᱟᱹᱣᱨᱤ ᱠᱚ ᱛᱮᱭᱟᱨᱚᱜᱼᱟ᱾ ᱡᱚᱠᱷᱚᱱ ᱠᱷᱟᱡ ᱜᱮ ᱛᱮᱭᱟᱨᱚᱜᱼᱟ ᱠᱚ, ᱵᱮᱱᱟᱜ ᱟᱠᱚ, ᱛᱚᱠᱷᱚᱱ ᱠᱷᱟᱡ ᱚᱵᱚᱥᱥᱳᱭ ᱟᱵᱚ ᱱᱚᱣᱟ ᱪᱮᱱᱮᱞ ᱢᱟᱫᱽᱫᱷᱚᱢ ᱛᱮᱵᱚᱱ ᱵᱟᱲᱟᱭ ᱧᱟᱢ ᱫᱟᱲᱮᱭᱟᱜᱼᱟ᱾ ᱟᱨ ᱟᱯᱮ ᱯᱮ ᱟᱸᱡᱚᱢ ᱠᱮᱫ ᱜᱮᱭᱟ ᱡᱮ ᱥᱟᱹᱫᱷᱩ ᱢᱟᱨᱰᱤ ᱚᱠᱟ ᱞᱮᱠᱟ ᱵᱮᱭᱟᱱᱮ ᱮᱢ ᱠᱮᱫᱟ᱾ ᱴᱷᱤᱠ ᱜᱮᱭᱟ, ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱸᱰᱮ ᱜᱮᱧ ᱢᱩᱪᱟᱹᱫᱟ᱾ ᱟᱯᱮ ᱱᱚᱣᱟ ᱵᱟᱨᱮ ᱛᱮ ᱡᱟᱦᱟᱱᱟᱜ ᱚᱯᱤᱱᱤᱭᱚᱱ ᱛᱟᱦᱮᱱ ᱛᱟᱯᱮ ᱠᱷᱟᱱ ᱚᱵᱚᱥᱥᱳᱭ ᱱᱚᱣᱟ ᱠᱚᱢᱮᱱᱴ ᱢᱟᱫᱽᱫᱷᱚᱢ ᱛᱮ ᱵᱟᱲᱟᱭ ᱦᱚᱪᱚᱧᱟ ᱟᱨ ᱨᱤᱯᱞᱟᱭ ᱚᱵᱚᱥᱥᱳᱭ ᱮᱢ ᱨᱩᱣᱟᱹᱲ ᱯᱮ᱾ ᱴᱷᱤᱠ ᱜᱮᱭᱟ, ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱸᱰᱮ ᱜᱮᱧ ᱢᱩᱪᱟᱹᱫᱟ᱾ ᱟᱨ ᱱᱮᱠᱥᱴ ᱵᱚᱱ ᱧᱟᱯᱟᱢᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾